ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱟᱨ ᱠᱤᱥᱠᱩ ᱵᱟᱹᱵᱩ ᱵᱞᱚᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱚᱛᱮ ᱞᱤᱧ ᱫᱟᱬᱟ ᱵᱟᱲᱟᱭ ᱞᱤᱧ ᱦᱮᱡ ᱟᱠᱟᱱᱟ᱾ ᱟᱨ ᱱᱚᱛᱮ ᱧᱮᱞ ᱫᱟᱲᱮᱭᱟᱜ ᱠᱟᱱᱟ, ᱱᱚᱣᱟ ᱰᱚᱡᱟᱨ ᱦᱟᱛᱟᱣ ᱞᱤᱧ ᱦᱮᱡ ᱞᱮᱱᱟ᱾ ᱟᱨ ᱱᱚᱣᱟ ᱫᱚ ᱱᱚᱛᱮ ᱨᱮᱜᱮ ᱫᱚᱠᱟᱱ ᱦᱮᱱᱟᱜᱼᱟ, ᱦᱟᱭᱣᱮ ᱟᱲᱮ ᱥᱮᱫ ᱨᱮᱜᱮ᱾ ᱟᱨ ᱧᱮᱞ ᱫᱟᱲᱮᱭᱟᱜ ᱠᱟᱱᱟ ᱯᱮ, ᱦᱟᱭᱣᱮ ᱟᱲᱮ ᱥᱮᱫ ᱫᱟᱬᱟ ᱵᱟᱲᱟᱭ ᱞᱤᱧ ᱦᱮᱡ ᱟᱠᱟᱱᱟ᱾ ᱟᱨ ᱱᱚᱜᱼᱚᱭ ᱱᱚᱝᱠᱟ ᱢᱚᱡᱽ ᱜᱮ ᱵᱩᱡᱷᱟᱹᱜ ᱠᱟᱱᱟ᱾ ᱛᱮᱦᱮᱧ ᱫᱚ ᱥᱯᱮᱥᱟᱞ ᱥᱟᱱᱰᱮ ᱠᱟᱱᱟ, ᱛᱚ ᱚᱱᱟᱛᱮ ᱫᱮᱞᱟᱝ ᱫᱟᱬᱟ ᱵᱟᱲᱟ ᱟᱹᱜᱩ ᱞᱮᱜᱮ ᱞᱤᱧ᱾ ᱟᱫᱚ ᱩᱱᱤ ᱫᱟᱫᱟ ᱦᱚᱲ ᱜᱮ ᱱᱚᱣᱟᱭ ᱢᱮᱱ ᱠᱮᱫ ᱛᱟᱹᱞᱤᱧᱟ, ᱱᱚᱣᱟ ᱢᱤᱫᱴᱮᱡ ᱰᱚᱡᱟᱨᱤᱧ ᱦᱟᱛᱟᱣᱟ, ᱚᱱᱟ ᱰᱚᱡᱟᱨ ᱦᱟᱛᱟᱣ ᱜᱮᱞᱤᱧ ᱦᱮᱡ ᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱠᱚ ᱦᱤᱡᱩᱜ ᱪᱟᱞᱟᱜ ᱠᱟᱱᱟ ᱦᱟᱭᱣᱮ ᱟᱲᱮ ᱥᱮᱫ᱾ ᱟᱨ ᱱᱚᱣᱟ ᱨᱮᱭᱟᱜ ᱫᱚᱠᱟᱱ ᱫᱚ ᱱᱚᱛᱮ ᱨᱮᱜᱮ ᱦᱮᱱᱟᱜᱼᱟ ᱥᱮ, ᱥᱯᱮᱥᱟᱞ ᱱᱚᱰᱮ ᱫᱚ, ᱚᱸᱰᱮ ᱠᱚ ᱥᱤᱞᱟᱹᱭᱮᱫ ᱠᱟᱱᱟ᱾ ᱟᱨ ᱚᱱᱟ ᱥᱤᱞᱟᱹᱭ ᱠᱟᱛᱮ ᱠᱚ ᱟᱹᱠᱷᱨᱤᱧ ᱮᱫᱟ ᱛᱚ, ᱯᱮ ᱧᱮᱞ ᱫᱟᱲᱮᱭᱟᱜ ᱠᱟᱱᱟ᱾ ᱟᱨ ᱱᱟᱛᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱢᱤᱫ ᱯᱟᱥᱴᱟ ᱵᱟᱹᱭᱦᱟᱹᱲ ᱢᱮᱱᱟᱜᱼᱟ᱾ ᱟᱨ ᱚᱱᱟ ᱯᱟᱥᱴᱟ ᱨᱮ ᱦᱮᱱᱟᱜᱼᱟ ᱦᱟᱭᱣᱮ᱾ ᱱᱚᱣᱟ ᱫᱚ ᱠᱳᱞᱠᱟᱛᱟ ᱵᱟᱨᱟᱱᱚᱥᱤ ᱦᱟᱭᱣᱮ ᱠᱟᱱᱟ᱾ ᱟᱫᱚ ᱠᱟᱹᱢᱤ ᱠᱟᱱᱟ ᱱᱚᱰᱮ ᱵᱟᱜᱚᱫᱟᱨ ᱨᱮ ᱠᱟᱹᱢᱤ ᱦᱩᱭᱩᱜ ᱠᱟᱱᱟ᱾ ᱟᱫᱚ ᱵᱟᱡᱟᱨ ᱜᱮ ᱱᱚᱛᱮ, ᱟᱫᱚ ᱵᱟᱜᱚᱫᱟᱨ ᱢᱮᱱ ᱢᱟᱨᱠᱮᱴ ᱠᱷᱚᱡ ᱫᱚ ᱛᱷᱚᱲᱟ ᱞᱟᱦᱟ ᱧᱚᱜ ᱦᱤᱡᱩᱜ ᱦᱩᱭᱩᱜᱼᱟ, ᱢᱟᱱᱮ ᱥᱟᱺᱜᱤᱧ ᱧᱚᱜ ᱜᱮ ᱛᱷᱚᱲᱟ, ᱠᱚᱢ ᱥᱮ ᱠᱚᱢ 1 ᱠᱤᱞᱳᱢᱤᱴᱟᱨ ᱞᱮᱠᱟ, ᱦᱮᱸ, ᱦᱤᱡᱩᱜ ᱦᱩᱭᱩᱜᱼᱟ᱾ ᱴᱷᱤᱠ ᱜᱮᱭᱟ᱾ ᱟᱨ ᱟᱫᱚ ᱱᱚᱛᱮ ᱚᱱᱟ ᱛᱮᱞᱤᱧ ᱦᱮᱡ ᱟᱠᱟᱱᱟ, ᱚᱱᱟ ᱦᱟᱛᱟᱣ ᱜᱮ, ᱚᱱᱟ ᱰᱚᱡᱟᱨ ᱦᱟᱛᱟᱣ᱾ ᱛᱚ ᱴᱷᱤᱠ ᱜᱮᱭᱟ, ᱢᱟ ᱪᱮᱫ ᱠᱚᱞᱤᱧ ᱪᱮᱠᱟᱭᱟ, ᱚᱠᱟ ᱠᱚᱨᱮ ᱞᱤᱧ ᱫᱟᱬᱟᱭᱟ ᱦᱟᱸᱜ, ᱠᱚᱱᱴᱤᱱᱤᱭᱩ ᱛᱟᱵᱮᱱ ᱯᱮ ᱵᱞᱚᱜ ᱵᱷᱤᱰᱤᱭᱳ ᱨᱮ᱾ ᱯᱮ ᱧᱮᱞ ᱫᱟᱲᱮᱭᱟᱜ ᱠᱟᱱᱟ ᱦᱟᱭᱣᱮ, ᱟᱨ ᱫᱮᱞᱟᱧ ᱩᱫᱩᱜ ᱵᱚᱱ ᱠᱟᱱᱟ᱾ ᱛᱮᱨ ᱠᱟᱛᱮ ᱠᱚ ᱧᱮᱞ ᱛᱟᱵᱚᱱ ᱯᱮ ᱚᱠᱟ ᱞᱮᱠᱟ ᱧᱮᱞᱚᱜ ᱠᱟᱱᱟ, ᱛᱤᱱᱟᱹᱜ ᱪᱷᱟᱠᱟᱪᱷᱟᱠ ᱞᱟᱭᱤᱴ ᱠᱚ ᱯᱩᱨᱟᱹ ᱵᱟᱹᱱᱤᱭᱟᱹ ᱠᱚ ᱵᱮᱱᱟᱣ ᱟᱠᱟᱫᱼᱟ ᱮᱠᱫᱚᱢ᱾ ᱟᱨ ᱛᱟᱞᱟ ᱛᱟᱞᱟᱛᱮ ᱢᱮᱱᱟᱜᱼᱟ, ᱵᱟᱦᱟ ᱫᱟᱨᱮ ᱦᱮᱱᱟᱜᱼᱟ᱾ ᱛᱚ ᱟᱨ ᱱᱚᱜᱼᱚᱭ ᱱᱟᱛᱮ ᱱᱚᱣᱟ ᱫᱚ ᱵᱟᱹᱭᱦᱟᱹᱲ ᱠᱟᱱᱟ᱾ ᱟᱫᱚ ᱫᱟᱬᱟ ᱵᱟᱲᱟ ᱞᱤᱧ ᱪᱟᱞᱟᱜ ᱠᱟᱱᱟ ᱚᱱᱛᱮ᱾ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱚᱝᱠᱟ ᱛᱮᱞᱤᱧ ᱦᱟᱱᱮ ᱦᱟᱱᱠᱟ ᱛᱮᱞᱤᱧ ᱦᱮᱡ ᱞᱮᱱᱟ, ᱦᱟᱱᱮ ᱦᱟᱱᱟ ᱟᱲᱮ ᱛᱮ, ᱟᱨ ᱱᱚᱜᱼᱚ ᱱᱚᱝᱠᱟ ᱛᱮᱞᱤᱧ ᱦᱮᱡ ᱮᱱᱟ, ᱱᱚᱜᱼᱚ ᱱᱚᱝᱠᱟ ᱛᱮ ᱱᱚᱰᱮ ᱟᱹᱪᱩᱨ ᱠᱟᱱᱟ ᱪᱚᱠ᱾ ᱟᱨ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱦᱳᱲᱳ ᱜᱮᱞᱮ ᱠᱟᱛᱮ ᱫᱟᱞᱟᱭ ᱫᱟᱞᱟᱭ, ᱯᱩᱨᱟᱹ ᱫᱟᱞᱟᱭ ᱫᱟᱞᱟᱭ ᱜᱮᱞᱮ ᱠᱟᱛᱮ ᱞᱟᱰᱮᱭᱮᱱᱟ ᱵᱚᱞᱮ᱾ ᱟᱨ ᱱᱚᱜᱼᱚᱭ ᱱᱚᱝᱠᱟ ᱦᱟᱭᱣᱮ ᱴᱷᱤᱠ ᱠᱚ ᱵᱮᱱᱟᱣ ᱠᱟᱜᱼᱟ, ᱵᱟᱹᱲᱦᱤᱭᱟᱹ ᱜᱮᱭᱟ᱾ ᱟᱨ ᱱᱚᱜᱼᱚ ᱱᱚᱝᱠᱟ ᱧᱮᱞᱚᱜ ᱠᱟᱱᱟ ᱦᱟᱱᱮ ᱦᱟᱱᱛᱮ᱾ ᱟᱨ ᱛᱚ ᱦᱳᱲᱳ ᱫᱟᱜ ᱯᱮ ᱧᱮᱞ ᱫᱟᱲᱮᱭᱟᱜ ᱠᱟᱱᱟ, ᱯᱩᱨᱟᱹ ᱛᱟᱜᱽᱲᱟ ᱜᱮ ᱦᱩᱭ ᱟᱠᱟᱱ ᱛᱟᱠᱚᱣᱟ᱾ ᱪᱮᱫ ᱦᱩᱲᱩ ᱠᱟᱱ ᱛᱟᱠᱚᱣᱟ? ᱱᱚᱣᱟ ᱦᱟᱭᱵᱨᱤᱰ ᱠᱟᱱ ᱜᱮᱭᱟ᱾ ᱦᱟᱭᱵᱨᱤᱰ ᱠᱟᱱᱟ᱾ ᱟᱫᱚ ᱪᱮᱫ ᱠᱟᱱᱟ? ᱵᱟᱹᱫᱽ, ᱵᱟᱹᱭᱦᱟᱹᱲ ᱠᱟᱱᱟ ᱥᱮ ᱵᱟᱹᱫᱽ ᱠᱟᱱᱟ, ᱵᱟᱹᱫᱽ᱾ ᱵᱟᱹᱫᱽ ᱠᱟᱱᱟ ᱵᱟᱝ? ᱵᱟᱹᱫᱽ ᱠᱟᱱᱟ᱾ ᱚ, ᱵᱟᱹᱫᱽ᱾ ᱧᱮᱞ ᱫᱟᱲᱮᱭᱟᱜ ᱠᱟᱱᱟ ᱯᱮ, ᱵᱟᱹᱫᱽ ᱦᱩᱲᱩ ᱜᱮᱞᱮᱭᱮᱱᱟ ᱫᱟᱞᱟᱭ ᱫᱟᱞᱟᱭ᱾ ᱟᱨ ᱟᱹᱣᱨᱤᱜᱼᱟ ᱮᱱᱛᱮᱫ, ᱱᱚᱣᱟ ᱟᱨ ᱢᱤᱫ ᱢᱟᱹᱦᱱᱟᱹ ᱞᱟᱜᱟᱜᱼᱟ ᱵᱟᱝ? ᱦᱮᱸ, ᱢᱤᱫ ᱢᱟᱹᱦᱱᱟᱹ ᱞᱟᱜᱟᱜᱼᱟ᱾ ᱟᱨ ᱢᱤᱫ ᱢᱟᱹᱦᱱᱟᱹ ᱠᱷᱟᱡ ᱫᱚ ᱵᱤᱞᱤ ᱠᱟᱛᱮ ᱮᱠᱫᱚᱢ ᱥᱚᱵ ᱜᱮᱫ ᱟᱠᱚ᱾ ᱜᱮᱫ ᱤᱨ ᱨᱮ, ᱜᱮᱫ ᱤᱧ ᱢᱮᱱᱮᱫ ᱠᱟᱱᱟ, ᱪᱮᱫᱟᱜ ᱥᱮ ᱟᱵᱚ ᱥᱟᱱᱛᱟᱲ ᱨᱮᱢᱟ ᱤᱨ ᱜᱮᱵᱚ ᱢᱮᱱᱟ᱾ ᱜᱮᱫ ᱢᱟᱛᱚ ᱮᱴᱟᱜᱟᱜ ᱜᱮᱫ ᱦᱩᱭᱩᱜ ᱠᱟᱱᱟ, ᱡᱮᱭᱥᱮ ᱠᱤ ᱟᱹᱞᱩ ᱜᱮᱫ ᱢᱮ ᱥᱮ ᱮᱢᱟᱱ ᱛᱮᱭᱟᱜ ᱜᱮᱫ ᱢᱮ, ᱤᱨ᱾ ᱟᱪᱪᱷᱟ, ᱛᱚ ᱵᱷᱩᱞ ᱪᱩᱠ ᱫᱚ ᱦᱩᱭᱩᱜ ᱠᱟᱱ ᱜᱮᱭᱟ, ᱪᱤᱠᱟᱹᱭᱟᱵᱚ? ᱴᱷᱤᱠ ᱜᱮᱭᱟ, ᱟᱨ ᱞᱟᱦᱟ ᱥᱮᱫ ᱛᱟᱦᱚᱞᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱠᱚᱞᱤᱧ ᱪᱤᱠᱟᱹᱭᱮᱫᱼᱟ ᱦᱟᱸᱜ᱾ ᱵᱟᱡᱟᱨ ᱥᱮᱫ ᱠᱷᱚᱱ ᱫᱚᱞᱤᱧ ᱫᱟᱬᱟ ᱦᱮᱡ ᱮᱱᱟ, ᱯᱮ ᱧᱮᱞ ᱫᱟᱲᱮᱭᱟᱜ ᱠᱟᱱᱟ ᱱᱚᱜᱼᱚᱭ ᱦᱚᱨ, ᱟᱨ ᱦᱤᱡᱩᱜ ᱦᱩᱭᱩᱜ ᱠᱟᱱᱟ᱾ ᱛᱚ ᱟᱹᱰᱤ ᱜᱮ ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟᱞᱤᱧ᱾ ᱟᱨ ᱟᱹᱰᱤ ᱥᱟᱺᱜᱤᱧ ᱠᱚᱢ ᱥᱮ ᱠᱚᱢ 3-4 ᱠᱤᱞᱳᱢᱤᱴᱟᱨ ᱞᱤᱧ ᱫᱟᱬᱟ ᱠᱮᱜᱼᱟ, ᱯᱮ ᱧᱮᱞ ᱫᱟᱲᱮᱭᱟᱜ ᱠᱟᱱᱟ ᱱᱚᱝᱠᱟ᱾ ᱟᱨ ᱧᱮᱞ ᱠᱮᱫ ᱠᱚᱣᱟᱞᱤᱧ, ᱪᱮᱫ ᱞᱤᱧ ᱞᱟᱹᱭᱟ, ᱢᱤᱫᱴᱮᱡ ᱟᱨ ᱚᱱᱠᱟ ᱟᱵᱚ ᱥᱟᱱᱛᱟᱲ ᱫᱚ ᱠᱟᱹᱢᱤ ᱵᱚ ᱵᱟᱲᱟᱭᱟ, ᱢᱮᱱᱠᱷᱟᱱ ᱡᱟᱦᱟᱱᱟᱜ ᱵᱮᱯᱟᱨ ᱫᱚ ᱟᱹᱰᱤ ᱵᱟᱵᱚ ᱵᱟᱲᱟᱭᱟ᱾ ᱪᱮᱫᱟᱜ ᱥᱮ ᱚᱸᱰᱮᱧ ᱧᱮᱞ ᱠᱮᱫ ᱠᱚᱣᱟ, ᱟᱵᱚ ᱠᱷᱟᱹᱞᱤ ᱢᱟᱱᱮ ᱥᱟᱱᱛᱟᱲ ᱫᱚ ᱠᱷᱟᱹᱞᱤ ᱠᱟᱹᱢᱤ ᱡᱟᱦᱟᱸ ᱨᱮ, ᱢᱮᱱᱠᱷᱟᱱ ᱚᱱᱠᱟ ᱠᱟᱹᱢᱤ ᱠᱟᱹᱢᱤ ᱠᱟᱛᱮ ᱡᱟᱦᱟᱱᱟᱜ ᱵᱮᱯᱟᱨ ᱫᱚ ᱵᱟᱵᱚ ᱞᱟᱜᱟᱣ ᱫᱟᱲᱮᱭᱟᱜᱼᱟ᱾ ᱚᱱᱠᱟ ᱫᱚ ᱵᱟᱝ ᱠᱟᱱᱟ, ᱱᱮᱛᱟᱨᱟᱜ ᱡᱩᱜᱽ ᱡᱟᱢᱟᱱᱟ ᱫᱚ ᱵᱚᱫᱞᱤ ᱜᱮᱭᱟ, ᱱᱮᱛᱟᱨ ᱵᱮᱯᱟᱨ ᱨᱮᱫᱚ ᱯᱷᱮᱰᱚᱜ ᱫᱚᱨᱠᱟᱨ ᱠᱟᱱ ᱜᱮᱭᱟ᱾ ᱟᱨ ᱛᱚ ᱱᱚᱜᱼᱚ ᱱᱚᱝᱠᱟ ᱠᱟᱛᱷᱟ ᱠᱟᱱᱟ᱾ ᱪᱮᱫᱟᱜ ᱥᱮ ᱠᱚᱲᱟ ᱜᱤᱫᱽᱨᱟᱹ ᱦᱩᱭᱱᱟ ᱥᱮ ᱠᱟᱹᱴᱤᱡ ᱠᱟᱹᱴᱤᱡ ᱠᱚᱢ ᱥᱮ ᱠᱚᱢ ᱠᱩᱲᱤ ᱜᱤᱫᱽᱨᱟᱹ ᱦᱚᱸ ᱧᱮᱞᱮᱫ ᱠᱚᱣᱟ ᱦᱟᱡᱨᱤ ᱠᱟᱹᱢᱤ ᱟᱹᱰᱤ ᱡᱳᱨ ᱜᱮ᱾ ᱟᱨ ᱵᱟᱝ ᱴᱷᱤᱠ ᱵᱩᱡᱷᱟᱹᱜ ᱠᱟᱱᱟ, ᱱᱤᱝᱠᱟᱱ ᱦᱚᱲᱮᱢ ᱠᱚᱭᱚᱜ ᱠᱷᱟᱡ ᱫᱚ, ᱧᱮᱞ ᱞᱮᱠᱚ ᱠᱷᱟᱡ ᱱᱤᱝᱠᱟᱱ ᱦᱚᱲ ᱜᱮ ᱵᱟᱝ ᱴᱷᱤᱠ ᱵᱩᱡᱷᱟᱹᱜᱼᱟ᱾ ᱛᱚ ᱚᱱᱟ ᱠᱚᱦᱚᱸ ᱢᱟ ᱞᱟᱹᱭ ᱡᱮ ᱟᱠᱚ ᱚᱲᱟᱜ ᱨᱮᱭᱟᱜ ᱯᱨᱚᱵᱞᱮᱢ ᱤᱭᱟᱹ ᱛᱮᱠᱚ ᱠᱟᱹᱢᱤ ᱠᱟᱱᱟ, ᱵᱟᱠᱷᱟᱡ ᱫᱚ ᱪᱮᱫᱟᱜ ᱵᱟᱠᱚ ᱠᱟᱹᱢᱤᱭᱟ? ᱚᱱᱠᱟ ᱫᱚ ᱚᱠᱚᱭ ᱦᱚᱸᱛᱚ ᱡᱚᱛᱚ ᱫᱚ ᱢᱤᱫ ᱞᱮᱠᱟ ᱫᱚ ᱵᱟᱠᱚ ᱠᱟᱹᱢᱤᱭᱟ ᱥᱮ ᱡᱚᱛᱚ ᱦᱚᱲ ᱫᱚ ᱵᱟᱠᱚ ᱦᱤᱡᱩᱜᱼᱟ᱾ ᱛᱚ ᱠᱤᱪᱷᱩ ᱯᱨᱚᱵᱞᱮᱢ ᱛᱟᱦᱮᱱᱟ ᱱᱚᱣᱟ ᱤᱭᱟᱹᱛᱮ ᱠᱟᱹᱢᱤ ᱜᱮᱭᱟ᱾ ᱛᱚ ᱛᱚ ᱱᱚᱜᱼᱚ ᱱᱚᱝᱠᱟ ᱚᱱᱛᱮ ᱪᱟᱞᱟᱜ ᱦᱩᱭᱩᱜ ᱠᱟᱱᱟ᱾ ᱟᱨ ᱛᱮᱭᱟᱨ ᱠᱟᱛᱮ ᱠᱚ ᱴᱷᱤᱠ ᱜᱮᱭᱟ᱾